ᱞᱮᱜᱮᱡ ᱞᱮᱜᱮᱡ ᱜᱟᱹᱫᱷᱟᱹᱨᱤ ᱟᱲᱟᱜ ᱢᱚᱡᱽ ᱜᱮ ᱧᱮᱞᱚᱜ ᱠᱟᱱᱟ᱾ ᱫᱮᱞᱟ ᱵᱚᱱ ᱥᱟᱞᱟ ᱥᱟᱹᱛ ᱞᱮᱜᱮ᱾ ᱟᱲᱟᱜ ᱫᱚ ᱢᱚᱡᱽ ᱚᱠᱚᱡ ᱛᱮᱵᱚᱱ ᱥᱟᱞᱟ ᱥᱟᱯᱷᱟ ᱠᱮᱫᱟ᱾ ᱵᱟᱨ ᱯᱮ ᱫᱷᱟᱣ ᱛᱮ ᱫᱟᱜ ᱵᱚᱫᱚᱞ ᱵᱚᱫᱚᱞ ᱛᱮᱵᱚᱱ ᱟᱹᱨᱩᱵ ᱠᱮᱫᱟ ᱟᱨ ᱱᱚᱣᱟ ᱯᱷᱟᱹᱛᱤᱭᱟᱹᱜ ᱨᱮᱵᱚᱱ ᱤᱪᱟᱹᱲ ᱠᱟᱜ ᱠᱟᱱᱟ᱾ ᱫᱟᱜ ᱫᱚ ᱱᱟᱥᱮᱱᱟᱜ ᱡᱷᱟᱨᱟᱣ ᱞᱮᱱ ᱜᱮ ᱟᱨ ᱵᱚᱱ ᱜᱮᱫᱟ ᱦᱟᱸᱜ᱾ ᱟᱲᱟᱜ ᱫᱚ ᱵᱤᱱᱴᱷᱤ ᱛᱮᱵᱚᱱ ᱜᱮᱫ ᱠᱮᱫᱟ ᱟᱨ ᱱᱚᱣᱟ ᱛᱷᱟᱹᱨᱤ ᱨᱮᱵᱚᱱ ᱫᱚᱦᱚ ᱦᱟᱛᱟᱲ ᱟᱠᱟᱫᱟ᱾ ᱠᱚᱲᱦᱟᱭ ᱫᱚ ᱫᱷᱤᱯᱟᱹᱣ ᱟᱠᱟᱱ ᱛᱟᱵᱚᱱᱟ, ᱥᱩᱱᱩᱢ ᱵᱚᱱ ᱫᱩᱞᱟᱜ ᱠᱟᱱᱟ᱾ ᱥᱩᱱᱩᱢ ᱫᱚ ᱞᱚᱞᱚᱭᱮᱱᱟ, ᱯᱟᱸᱪ ᱯᱷᱚᱲᱟᱱ ᱟᱨ ᱢᱟᱹᱨᱤᱪ ᱵᱚᱱ ᱠᱷᱟᱸᱡᱚ ᱠᱮᱫᱟ᱾ ᱟᱲᱟᱜ ᱵᱚᱱ ᱠᱷᱟᱸᱡᱚ ᱞᱮᱜᱮ᱾ ᱟᱲᱟᱜ ᱠᱷᱟᱸᱡᱚ ᱠᱟᱛᱮ ᱱᱚᱝᱠᱟᱧ ᱜᱷᱟᱱᱴᱟᱣᱟᱜ ᱠᱟᱱᱟ᱾ ᱟᱲᱟᱜ ᱫᱚ ᱠᱚᱢ ᱧᱚᱜ ᱮᱱᱟ᱾ ᱦᱚᱸᱜᱼᱚᱭ ᱱᱚᱣᱟ ᱢᱟᱹᱨᱤᱪ ᱟᱨ ᱨᱚᱥᱩᱱ ᱵᱚᱱ ᱮᱢᱟᱜ ᱠᱟᱱᱟ᱾ ᱵᱩᱞᱩᱝ ᱟᱫᱟᱜ ᱞᱮᱠᱟ ᱵᱚᱱ ᱮᱢ ᱠᱮᱫᱟ᱾ ᱵᱩᱞᱩᱝ, ᱨᱟᱹᱥᱩᱱ, ᱢᱟᱹᱨᱤᱪ ᱮᱢ ᱠᱟᱛᱮ ᱱᱚᱝᱠᱟ ᱱᱟᱥᱮᱱᱟᱜ ᱵᱚᱱ ᱜᱷᱟᱱᱴᱟᱣᱟᱜ ᱠᱟᱱᱟ᱾ ᱟᱲᱟᱜ ᱛᱤᱠᱤ ᱫᱚ ᱢᱚᱡᱽ ᱜᱮ ᱦᱩᱭᱮᱱ ᱛᱟᱵᱚᱱᱟ᱾ ᱜᱮᱥ ᱫᱚᱵᱚᱱ ᱚᱯᱷ ᱠᱮᱫᱟ᱾ ᱵᱟᱹᱴᱤ ᱦᱚᱯᱚᱱ ᱨᱮᱵᱚᱱ ᱤᱪᱟᱹᱲ ᱠᱟᱜ ᱠᱟᱱᱟ᱾ ᱞᱮᱜᱮᱡ ᱞᱮᱜᱮᱡ ᱟᱲᱟᱜ ᱛᱤᱠᱤ ᱫᱚ ᱱᱚᱣᱟ ᱵᱟᱹᱴᱤ ᱦᱚᱯᱚᱱ ᱨᱮᱵᱚᱱ ᱤᱪᱟᱹᱲ ᱠᱮᱫᱟ᱾ ᱡᱚᱢ ᱞᱟᱹᱜᱤᱫ ᱨᱮᱰᱤᱭᱮᱱ ᱛᱟᱵᱚᱱᱟ᱾